ᱩᱱᱠᱩ ᱠᱩᱬᱵᱤ ᱠᱚ, ᱩᱱᱠᱩ ᱢᱟᱦᱟᱛᱚ ᱠᱚ ᱟᱠᱚ ᱟᱠᱚ ᱛᱮᱫ ᱛᱮ ᱯᱩᱨᱟᱹ ᱚᱨᱤᱡᱤᱱᱟᱞ, ᱯᱩᱨᱟᱹ ᱚᱥᱞᱤ ᱟᱹᱫᱤᱵᱟᱹᱥᱤ ᱠᱚ ᱞᱟᱹᱭᱚᱜ ᱠᱟᱱᱟ᱾ ᱟᱨ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱨᱮᱵᱚ ᱞᱮᱠᱷᱟᱜ ᱠᱟᱱ ᱫᱚ, ᱩᱱᱠᱩ ᱫᱚ ᱰᱩᱯᱞᱤᱠᱮᱴ, ᱰᱩᱯᱞᱤᱠᱮᱴ ᱠᱟᱱᱟ ᱵᱚ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱫᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱟᱞᱳᱪᱚᱱᱟᱭᱟ ᱪᱮ ᱵᱚ ᱪᱚᱨᱪᱟ ᱧᱚᱜᱟ᱾ ᱚᱱᱮ ᱡᱮ ᱥᱟᱜᱟᱞ ᱥᱟᱜᱟᱞ ᱥᱟᱸᱜᱮ ᱠᱩᱬᱵᱤ ᱠᱚ, ᱢᱟᱦᱟᱛᱚ ᱠᱚ ᱨᱮᱞ ᱨᱳᱰ ᱪᱟᱠᱟ ᱡᱟᱢ ᱞᱟᱹᱜᱤᱫ ᱚᱲᱟᱜ ᱠᱷᱚᱱ ᱠᱚ ᱚᱰᱚᱠᱚᱜ ᱠᱟᱱ, ᱡᱟᱦᱟᱸ ᱫᱚ ᱨᱮᱞ ᱨᱳᱰ ᱪᱟᱠᱟ ᱡᱟᱢ ᱨᱮ ᱥᱟᱸᱜᱮ ᱠᱩᱬᱵᱤ ᱢᱟᱦᱟᱛᱚ ᱠᱚᱣᱟᱜ ᱨᱟᱹᱜᱟᱹ ᱨᱟᱹᱜᱟᱹ ᱟᱣᱟᱡᱽ ᱟᱲᱟᱝ, ᱡᱟᱦᱟᱸ ᱫᱚ ᱥᱳᱥᱟᱞ ᱢᱤᱰᱤᱭᱟ ᱨᱮ ᱦᱮᱞᱠᱟᱜ ᱠᱟᱱᱟ᱾ ᱛᱚᱵᱮ ᱚᱱᱟ ᱪᱤᱛᱟᱹᱨ, ᱚᱱᱟ ᱯᱷᱳᱴᱳ ᱢᱚᱦᱚᱨ, ᱡᱟᱦᱟᱸ ᱫᱚ ᱨᱟᱝᱜᱟᱞ ᱨᱮᱞᱤ ᱨᱮᱱᱟᱜ ᱠᱩᱬᱵᱤ ᱠᱚᱣᱟᱜ, ᱛᱚᱵᱮ ᱟᱵᱚᱣᱟᱜ ᱢᱮᱫ ᱨᱮ ᱡᱷᱟᱞᱠᱟᱜ ᱠᱟᱱᱟ ᱪᱮ ᱵᱟᱝᱟ, ᱤᱧ ᱦᱚᱸ ᱪᱤᱱᱛᱟᱹ ᱨᱮ ᱢᱮᱱᱟᱜ ᱟᱠᱟᱫᱤᱧᱟ᱾ ᱛᱚᱵᱮ ᱚᱱᱮ ᱡᱮ ᱨᱟᱹᱜᱟᱹ ᱨᱟᱹᱜᱟᱹ ᱥᱟᱸᱜᱮ ᱠᱩᱬᱵᱤ ᱠᱚ ᱢᱟᱦᱟᱛᱚ ᱠᱚ ᱠᱟᱞᱠᱟᱞᱟᱜ ᱠᱟᱱ, ᱦᱩᱨᱤᱭᱮᱫ ᱠᱟᱱ ᱟᱨ ᱠᱚ ᱠᱟᱹᱵᱟᱹᱜ ᱠᱟᱱ, ᱛᱚᱵᱮ ᱚᱱᱟ ᱠᱟᱞᱠᱟᱞᱟᱣ, ᱚᱱᱟ ᱦᱩᱨᱤ, ᱚᱱᱟ ᱠᱟᱹᱵᱟᱹᱣ ᱟᱵᱚᱣᱟᱜ ᱞᱩᱛᱩᱨ ᱨᱮ ᱛᱟᱠᱮᱨᱚᱜ ᱠᱟᱱᱟ ᱪᱮ ᱵᱟᱝᱟ, ᱤᱫᱩ ᱪᱚᱝ ᱦᱮᱸ ᱪᱚᱝ ᱚᱠᱚᱭ ᱵᱟᱲᱟᱭᱟ᱾ ᱛᱚᱵᱮ ᱛᱮᱦᱮᱧ ᱟᱵᱚᱣᱟᱜ ᱡᱩᱢᱤᱫ ᱵᱟᱹᱱᱩᱜ ᱟᱠᱟᱫᱼᱟ, ᱟᱵᱚᱣᱟᱜ ᱡᱩᱢᱤᱫ ᱵᱟᱝ ᱧᱮᱞᱚᱜ ᱠᱟᱱᱟ, ᱚᱱᱟ ᱢᱮᱱᱛᱮ ᱤᱧ ᱦᱤᱨᱠᱷᱟᱹᱧ ᱵᱩᱡᱷᱟᱹᱣᱮᱫᱼᱟ, ᱦᱤᱨᱠᱷᱟᱹᱧ ᱵᱩᱡᱷᱟᱹᱣᱮᱫᱼᱟ, ᱮᱫᱽᱨᱮ ᱦᱚᱸᱧ ᱵᱩᱡᱷᱟᱹᱣᱮᱫᱼᱟ, ᱥᱟᱶᱛᱮ ᱚᱱᱛᱚᱨ ᱢᱚᱱᱮᱛᱮ ᱫᱩᱠ ᱦᱚᱸᱧ ᱵᱩᱡᱷᱟᱹᱣᱮᱫᱼᱟ᱾ ᱪᱮᱫᱟᱜ ᱥᱮ ᱠᱩᱬᱵᱤ ᱠᱚᱣᱟᱜ ᱡᱟᱦᱟᱸ ᱛᱤᱱᱟᱹᱜ ᱠᱟᱛᱷᱟ ᱠᱚ ᱡᱩᱫᱤ ᱠᱚ ᱢᱮᱱ ᱚᱰᱚᱠᱟ ᱡᱮ ᱥᱟᱵ ᱨᱟᱠᱟᱵᱟᱠᱚ, ᱛᱚᱵᱮ ᱚᱲᱟᱜ ᱯᱤᱪᱷᱤ ᱢᱤᱢᱤᱫᱴᱟᱝ ᱫᱚ ᱪᱮᱫ, ᱥᱟᱸᱜᱮ ᱥᱟᱜᱟᱞ ᱥᱟᱜᱟᱞ ᱡᱚᱛᱚ ᱦᱚᱲ ᱚᱰᱚᱠ ᱠᱟᱛᱮ ᱡᱮᱢᱚᱱ ᱨᱟᱸᱜᱟᱣ ᱨᱮᱞᱤ ᱨᱮ ᱟᱠᱚ ᱢᱤᱫᱴᱟᱝ ᱡᱳᱜᱽᱫᱟᱱ ᱠᱚ ᱮᱢᱟ᱾ ᱢᱮᱱᱠᱷᱟᱱ ᱛᱮᱦᱮᱧ ᱟᱵᱚ ᱫᱚ ᱟᱸᱡᱚᱢ ᱠᱟᱛᱮ ᱨᱮᱦᱚᱸ, ᱵᱟᱲᱟᱭ ᱟᱠᱟᱫ ᱨᱮᱦᱚᱸ, ᱚᱠᱟ ᱠᱚᱪᱟ ᱨᱮᱵᱚ ᱩᱠᱩ ᱠᱚᱜ ᱠᱟᱱᱟ, ᱚᱠᱟ ᱥᱮᱫ ᱵᱚ ᱠᱚᱥᱚᱢᱵᱮᱫ ᱠᱚᱜ ᱠᱟᱱᱟ, ᱚᱠᱟ ᱨᱮᱵᱚ ᱚᱸᱵᱟ ᱤᱠᱲᱩᱢ ᱠᱚᱜ ᱠᱟᱱᱟ, ᱦᱮᱸ ᱪᱚᱝ ᱚᱠᱚᱭ ᱵᱟᱲᱟᱭᱟ᱾ ᱢᱮᱱᱠᱷᱟᱱ ᱛᱮᱦᱮᱧ ᱱᱚᱣᱟ ᱟᱵᱚᱣᱟᱜ ᱚᱸᱵᱟ ᱤᱠᱲᱩᱢ, ᱱᱚᱣᱟ ᱮᱠᱞᱟ ᱥᱮᱫ ᱨᱮ ᱠᱩᱲᱪᱩᱝᱚᱜ, ᱮᱠᱞᱟ ᱥᱮᱫ ᱨᱮ ᱥᱩᱸᱫᱩᱡᱚᱜ ᱧᱮᱞ ᱵᱟᱲᱟ ᱠᱟᱛᱮ ᱟᱹᱰᱤ ᱮᱫᱽᱨᱮ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱛᱚᱵᱮ ᱱᱤᱛ ᱜᱮᱥᱮ ᱵᱚ ᱞᱟᱸᱫᱟᱭᱮᱜᱼᱟ, ᱱᱤᱛ ᱜᱮᱥᱮ ᱟᱵᱚ ᱢᱚᱱᱮᱨᱮ ᱫᱩᱠ ᱵᱟᱵᱚ ᱵᱩᱡᱷᱟᱹᱣᱮᱜᱼᱟ, ᱛᱚᱵᱮ ᱦᱤᱡᱩᱜ ᱠᱟᱱ ᱫᱤᱱ ᱱᱚᱝᱠᱟᱱᱟᱜ ᱦᱤᱡᱩᱜ ᱠᱟᱱᱟ, ᱠᱩᱬᱵᱤ ᱠᱚ ᱡᱩᱫᱤ, ᱢᱟᱦᱟᱛᱚ ᱠᱚ ᱡᱩᱫᱤ ᱵᱟᱝ ᱵᱟᱝᱛᱮ ᱮᱥᱴᱤ ᱨᱮᱠᱚ ᱥᱮᱞᱮᱫ ᱮᱱ ᱜᱮᱭᱟ, ᱥᱟᱢᱤᱞ ᱮᱱ ᱜᱮᱭᱟ, ᱮᱱᱠᱷᱟᱱ ᱦᱤᱡᱩᱜ ᱠᱟᱱ ᱫᱤᱱ ᱨᱮᱫᱚ ᱟᱵᱚ ᱞᱟᱹᱜᱤᱫ ᱢᱤᱫᱴᱟᱝ ᱢᱟᱨᱟᱝ ᱩᱛᱟᱹᱨ ᱯᱤᱲᱟᱹ ᱫᱟᱨᱟᱭᱟ, ᱢᱟᱨᱟᱝ ᱩᱛᱟᱹᱨ ᱵᱟᱹᱲᱤᱡ ᱫᱟᱨᱟᱭᱟ᱾ ᱪᱮᱫᱟᱜ ᱥᱮ ᱢᱤᱫ ᱯᱷᱳᱴᱳ ᱱᱚᱝᱠᱟᱱᱟᱜ ᱥᱟᱢᱟᱝ ᱛᱮ ᱦᱤᱡᱩᱜ ᱠᱟᱱᱟ, ᱡᱟᱦᱟᱸ ᱫᱚ ᱠᱩᱬᱵᱤ ᱠᱚ, ᱡᱟᱦᱟᱸ ᱫᱚ ᱢᱟᱦᱟᱛᱚ ᱠᱚ ᱟᱠᱚ ᱟᱠᱚ ᱛᱮᱫ ᱛᱮ ᱚᱥᱞᱤ ᱚᱨᱤᱡᱤᱱᱟᱞ ᱟᱹᱫᱤᱵᱟᱹᱥᱤ ᱠᱚ ᱞᱟᱹᱭᱚᱜ ᱠᱟᱱᱟ᱾ ᱚᱱᱟ ᱢᱮᱱᱛᱮ ᱫᱩᱠᱤᱧ ᱵᱩᱡᱷᱟᱹᱣᱮᱫᱼᱟ᱾ ᱛᱚᱵᱮ ᱛᱮᱦᱮᱧ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮ ᱢᱮᱱᱟᱜ ᱟᱠᱟᱫ ᱵᱚᱱ ᱫᱚ, ᱟᱹᱫᱤᱵᱟᱹᱥᱤ ᱨᱮᱵᱚ ᱞᱮᱠᱷᱟᱜ ᱠᱟᱱ ᱫᱚ, ᱛᱚᱵᱮ ᱱᱚᱣᱟ ᱠᱚ ᱟᱸᱡᱚᱢ ᱵᱟᱲᱟ ᱠᱟᱛᱮ, ᱱᱚᱣᱟ ᱯᱷᱳᱴᱳ ᱵᱚᱱ ᱧᱮᱞ ᱵᱟᱲᱟ ᱠᱟᱛᱮ, ᱚᱠᱟ ᱨᱮᱵᱚ ᱢᱮᱱᱟᱜ ᱟᱠᱟᱫ ᱵᱚᱱᱟ, ᱚᱠᱟ ᱨᱮᱵᱚ ᱠᱚᱥᱵᱮᱫ ᱟᱠᱟᱱᱟ, ᱚᱠᱟ ᱨᱮᱵᱚ ᱚᱸᱵᱟᱜ ᱟᱠᱟᱱᱟ, ᱟᱹᱰᱤ ᱦᱤᱨᱠᱷᱟᱹᱧ ᱵᱩᱡᱷᱟᱹᱣᱮᱫᱼᱟ ᱟᱵᱚᱣᱟᱜ ᱱᱚᱣᱟ ᱡᱩᱢᱤᱫ ᱵᱟᱝᱛᱮ᱾ ᱡᱩᱢᱤᱫ ᱵᱟᱹᱱᱩᱜ ᱛᱮ ᱟᱹᱰᱤ ᱦᱤᱨᱠᱷᱟᱹᱧ ᱵᱩᱡᱷᱟᱹᱣᱮᱫᱼᱟ᱾ ᱛᱮᱦᱮᱧ ᱫᱚ ᱟᱵᱚᱣᱟᱜ ᱡᱩᱢᱤᱫ ᱱᱚᱝᱠᱟᱱ ᱴᱷᱟᱶ ᱨᱮ ᱧᱮᱞᱚᱜᱼᱟ, ᱟᱵᱚᱣᱟᱜ ᱡᱩᱢᱤᱫ ᱫᱚ ᱱᱚᱝᱠᱟᱱ ᱴᱷᱟᱶ ᱨᱮ ᱧᱮᱞᱚᱜᱼᱟ, ᱡᱟᱦᱟᱸ ᱨᱮ ᱡᱤᱞ ᱪᱟᱠᱷᱱᱟ ᱦᱟᱛᱮ ᱡᱚᱢ ᱧᱩ ᱧᱟᱢᱚᱜᱼᱟ, ᱚᱱᱟ ᱴᱷᱟᱶ ᱨᱮᱜᱮ ᱟᱵᱚᱣᱟᱜ ᱡᱩᱢᱤᱫ ᱧᱮᱞᱚᱜᱼᱟ᱾ ᱚᱠᱟᱨᱮ ᱚᱠᱚᱭ ᱥᱩᱠᱨᱤ ᱠᱚ ᱜᱚᱡ ᱟᱠᱟᱫᱮᱭᱟ, ᱚᱸᱰᱮ ᱚᱠᱟ ᱞᱮᱠᱟ ᱵᱚ ᱡᱚᱢ ᱢᱮᱞᱟᱭᱟ, ᱚᱱᱠᱟᱱᱟᱜ ᱡᱟᱭᱜᱟ ᱨᱮ ᱡᱩᱢᱤᱫ ᱧᱮᱞᱚᱜᱼᱟ᱾ ᱚᱠᱟᱨᱮ ᱪᱮᱫ ᱢᱤᱫᱴᱟᱝ ᱯᱨᱳᱜᱨᱟᱢ ᱠᱚ ᱥᱟᱯᱲᱟᱣ ᱟᱠᱟᱫᱼᱟ, ᱚᱸᱰᱮ ᱚᱠᱟ ᱞᱮᱠᱟ ᱡᱩᱢᱤᱫ ᱠᱟᱛᱮ ᱟᱵᱚ ᱢᱤᱫᱴᱟᱝ ᱯᱟᱨᱴᱤ ᱵᱮᱱᱟᱣ ᱠᱟᱛᱮ ᱚᱸᱰᱮ ᱵᱚ ᱮᱱᱮᱡᱼᱟ, ᱚᱸᱰᱮ ᱵᱚ ᱯᱨᱳᱜᱨᱟᱢᱟ, ᱚᱱᱟ ᱨᱮ ᱟᱵᱚᱣᱟᱜ ᱡᱩᱢᱤᱫ ᱧᱮᱞᱚᱜ ᱠᱟᱱᱟ᱾ ᱛᱟᱵᱚᱱ ᱯᱮ, ᱯᱷᱳᱴᱳ ᱢᱚᱦᱚᱨ ᱪᱤᱛᱟᱹᱨ ᱢᱤᱫᱴᱟᱝ ᱧᱮᱞ ᱛᱟᱵᱚᱱ ᱯᱮ᱾ ᱩᱱᱠᱩ ᱠᱩᱬᱵᱤ ᱠᱚ, ᱩᱱᱠᱩ ᱢᱟᱦᱟᱛᱚ ᱠᱚ ᱟᱠᱚ ᱟᱠᱚ ᱛᱮᱫ ᱛᱮ ᱯᱩᱨᱟᱹ ᱚᱨᱤᱡᱤᱱᱟᱞ, ᱯᱩᱨᱟᱹ ᱚᱥᱞᱤ ᱟᱹᱫᱤᱵᱟᱹᱥᱤ ᱠᱚ ᱞᱟᱹᱭᱚᱜ ᱠᱟᱱᱟ᱾ ᱟᱨ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱨᱮᱵᱚ ᱞᱮᱠᱷᱟᱜ ᱠᱟᱱ ᱫᱚ, ᱩᱱᱠᱩ ᱫᱚ ᱰᱩᱯᱞᱤᱠᱮᱴ, ᱰᱩᱯᱞᱤᱠᱮᱴ ᱠᱟᱱᱟ ᱵᱚ, ᱡᱮᱢᱚᱱ ᱚᱨᱤᱡᱤᱱᱟᱞ ᱫᱚᱵᱚ ᱵᱟᱝ ᱠᱟᱱᱟ ᱢᱮᱱᱛᱮ ᱱᱚᱣᱟ ᱜᱮ ᱟᱠᱚ ᱚᱞ ᱠᱟᱛᱮ ᱠᱚ ᱥᱚᱫᱚᱨ ᱥᱟᱢᱟᱝᱮᱜᱼᱟ᱾ ᱡᱩᱫᱤ ᱱᱚᱝᱠᱟᱱᱟᱜ ᱯᱷᱳᱴᱳ ᱢᱚᱦᱚᱨ ᱪᱤᱛᱟᱹᱨ ᱠᱚ ᱡᱩᱫᱤ ᱥᱚᱨᱠᱟᱨᱟᱜ ᱢᱮᱫ ᱨᱮ ᱡᱷᱟᱞᱠᱟᱣᱜᱼᱟ ᱟᱨ ᱱᱚᱝᱠᱟᱱᱟᱜ ᱤᱫᱤ ᱠᱟᱛᱮ ᱡᱩᱫᱤ ᱟᱵᱚ ᱵᱟᱵᱚ ᱵᱤᱨᱳᱫᱷᱟ, ᱮᱱᱠᱷᱟᱱ ᱚᱴᱳᱢᱮᱴᱤᱠ ᱩᱱᱠᱩ ᱠᱩᱬᱵᱤ ᱠᱚ ᱢᱟᱦᱟᱛᱚ ᱠᱚᱫᱚ ᱯᱩᱨᱟᱹ ᱠᱚ ᱥᱮᱞᱮᱫᱚᱜ ᱜᱮᱭᱟ ᱟᱨ ᱠᱚ ᱥᱚᱜᱮ ᱵᱚᱞᱚᱱ ᱜᱮᱭᱟ, ᱡᱟᱦᱟᱸ ᱫᱚ ᱮᱥᱴᱤ ᱨᱮᱠᱚ ᱥᱟᱢᱤᱞᱚᱜ ᱜᱮᱭᱟ ᱪᱮ ᱠᱚ ᱞᱮᱠᱷᱟᱜ ᱜᱮᱭᱟ᱾ ᱛᱚᱵᱮ ᱚᱱᱟᱛᱤᱧ ᱢᱮᱱᱮᱜᱼᱟ, ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱱᱚᱣᱟ ᱨᱮᱸᱜᱮᱡ ᱨᱮᱞᱤ ᱥᱟᱯᱲᱟᱣ ᱨᱮᱱᱟᱜ ᱡᱮᱢᱚᱱ ᱟᱵᱚᱭᱤᱡ ᱵᱮᱲᱟ ᱵᱟᱭ ᱦᱟᱹᱥᱩᱨ ᱟᱠᱟᱱᱟ, ᱵᱮᱲᱟ ᱢᱮᱱᱟᱜ ᱟᱠᱟᱫ ᱨᱮᱜᱮ, ᱡᱮ ᱚᱠᱛᱚ ᱢᱮᱱᱟᱜ ᱟᱠᱟᱫ ᱨᱮᱜᱮ, ᱫᱮ ᱚᱲᱟᱜ ᱯᱤᱪᱷᱤ ᱥᱟᱜᱟᱞ ᱥᱟᱜᱟᱞ ᱥᱟᱸᱜᱮ ᱦᱚᱲ ᱚᱰᱚᱠ ᱠᱟᱛᱮ ᱫᱮᱵᱚᱱ ᱵᱤᱨᱳᱫᱷᱟ, ᱫᱮᱵᱚᱱ ᱵᱤᱨᱳᱫᱷ ᱢᱟ᱾ ᱟᱨ ᱡᱩᱫᱤ ᱱᱚᱝᱠᱟᱱᱟᱜ ᱚᱠᱛᱚ ᱵᱟᱵᱚ ᱚᱰᱚᱠᱟ, ᱚᱠᱛᱚ ᱵᱚ ᱮᱲᱮ ᱜᱤᱰᱤᱭᱟ, ᱛᱚᱵᱮ ᱫᱷᱤᱱᱟᱹᱝ ᱟᱠᱚ ᱛᱟᱠ ᱧᱟᱢ ᱵᱟᱲᱟ ᱠᱟᱛᱮ ᱱᱚᱝᱠᱟ ᱠᱚ ᱥᱚᱜᱮ ᱫᱚ ᱴᱷᱩᱴᱠᱤ ᱥᱟᱵ ᱠᱟᱛᱮ ᱦᱚᱸ ᱡᱟᱦᱟᱱᱟᱜ ᱡᱚᱡᱚᱜ ᱞᱟᱹᱜᱤᱫ ᱦᱚᱸ ᱠᱟᱹᱢᱤ ᱨᱮ ᱵᱟᱠᱚ ᱮᱞᱟ ᱵᱚᱱᱟ᱾ ᱚᱱᱟᱛᱤᱧ ᱢᱮᱛᱟᱵᱚᱱ ᱠᱟᱱᱟ, ᱱᱤᱛ ᱚᱠᱛᱚ ᱢᱮᱱᱟᱜ ᱟᱠᱟᱫ ᱜᱮᱭᱟ, ᱫᱮ ᱮᱵᱷᱮᱱᱚᱜ ᱢᱟ, ᱫᱮ ᱪᱮᱸᱜᱷᱟᱜ ᱢᱟ᱾ ᱟᱨ ᱡᱟᱦᱟᱸ ᱛᱤᱱᱟᱹᱜ ᱦᱟᱺᱰᱤ ᱯᱟᱹᱨᱣᱟᱹ ᱧᱩ ᱪᱟᱠᱷᱱᱟ ᱠᱟᱛᱮ, ᱡᱤᱞ ᱪᱟᱠᱷᱱᱟ ᱠᱟᱛᱮ ᱡᱟᱦᱟᱸ ᱵᱚ ᱡᱩᱢᱤᱫ ᱵᱚ ᱧᱮᱞᱮᱫ ᱫᱚ, ᱚᱱᱟ ᱡᱩᱢᱤᱫ ᱫᱚ ᱫᱮ ᱢᱤᱫ ᱰᱚᱸᱰᱮᱠ ᱦᱤᱲᱤᱧ ᱛᱟᱵᱚᱱ ᱯᱮ᱾ ᱚᱱᱟ ᱫᱚ ᱢᱮᱱᱟᱜ ᱟᱠᱟᱫ ᱜᱮᱭᱟ, ᱚᱱᱟ ᱫᱚ ᱢᱮᱱᱟᱜ ᱟᱠᱟᱫ ᱜᱮᱭᱟ᱾ ᱡᱤᱞ ᱪᱟᱠᱷᱱᱟ ᱥᱟᱶᱛᱮ ᱡᱟᱦᱟᱱᱟᱜ ᱡᱚᱢ ᱧᱩ ᱢᱮᱱᱟᱜ ᱟᱠᱟᱫ ᱜᱮᱭᱟ᱾ ᱛᱚᱵᱮ ᱱᱚᱝᱠᱟᱱᱟᱜ ᱛᱟᱠ ᱨᱮ ᱡᱩᱫᱤ ᱩᱱᱠᱩ ᱛᱟᱠ ᱠᱚ ᱧᱟᱢ ᱟᱠᱟᱫᱼᱟ ᱟᱨ ᱠᱚ ᱵᱚᱞᱚ ᱟᱠᱟᱱ ᱜᱮᱭᱟ, ᱮᱱᱠᱷᱟᱱ ᱫᱷᱤᱱᱟᱹᱝ ᱟᱵᱚ ᱫᱚ ᱵᱮᱥ ᱴᱷᱤᱠ ᱵᱚ ᱟᱸᱫᱟᱜᱚᱜᱼᱟ᱾ ᱛᱚᱵᱮ ᱟᱞᱚ ᱟᱸᱫᱟᱜᱚᱜ ᱠᱷᱟᱹᱛᱤᱨ ᱟᱵᱚᱨᱮᱱ ᱯᱤᱲᱦᱤ ᱠᱚ, ᱦᱤᱡᱩᱜ ᱠᱟᱱ ᱫᱤᱱ ᱨᱮ ᱟᱵᱚᱨᱮᱱ ᱜᱟᱬᱟ ᱠᱚ ᱟᱞᱚ ᱠᱚ ᱟᱸᱫᱟᱜᱚᱜ ᱠᱷᱟᱹᱛᱤᱨ ᱫᱮ ᱚᱠᱛᱚ ᱚᱰᱚᱠ ᱠᱟᱛᱮ ᱨᱮᱞᱤ ᱨᱮ, ᱨᱮᱞ ᱨᱳᱰ ᱪᱟᱠᱟ ᱡᱟᱢ ᱨᱮ ᱫᱮ ᱡᱚᱛᱚ ᱦᱚᱲ ᱥᱮᱞᱮᱫᱚᱜ ᱢᱟ᱾ ᱟᱨ ᱟᱵᱚ ᱡᱟᱦᱟᱸ ᱛᱤᱱᱟᱹᱜ ᱟᱥᱟ ᱠᱩᱠᱢᱩ ᱛᱟᱦᱮᱱ ᱛᱟᱵᱚᱱᱟ, ᱚᱞ ᱛᱚᱞ ᱠᱷᱚᱫᱟ ᱠᱟᱛᱮ ᱥᱚᱨᱠᱟᱨ ᱵᱚ ᱮᱢᱟᱭ ᱢᱟ, ᱟᱨ ᱡᱮᱢᱚᱱ ᱟᱵᱚᱣᱟᱜ ᱟᱸᱥ ᱩᱭᱦᱟᱹᱨ ᱜᱮᱞᱮᱜ ᱢᱟ, ᱵᱤᱞᱤᱜ ᱢᱟ, ᱯᱩᱨᱩᱱ ᱯᱩᱨᱟᱹᱜ ᱢᱟ, ᱡᱟᱦᱟᱸᱛᱮ ᱠᱩᱬᱵᱤ ᱠᱚ, ᱢᱟᱦᱟᱛᱚ ᱠᱚ ᱮᱥᱴᱤ ᱨᱮ ᱟᱞᱚ ᱠᱚ ᱥᱟᱢᱤᱞ ᱫᱟᱲᱮᱭᱟᱜ ᱢᱟ᱾ ᱛᱚᱵᱮ ᱟᱹᱰᱤᱜᱟᱱ ᱦᱚᱲ ᱠᱚᱣᱟᱜ ᱢᱚᱪᱟ ᱠᱟᱛᱷᱟᱧ ᱟᱸᱡᱚᱢᱮᱜᱼᱟ, "ᱟᱨᱮ ᱜᱚᱢᱠᱮ, ᱟᱵᱚ ᱛᱷᱤᱨ ᱠᱚᱜ ᱢᱮᱥᱮ, ᱛᱷᱤᱨ ᱠᱚᱜ ᱟᱵᱚ ᱥᱮ, ᱱᱚᱣᱟ ᱫᱚ ᱛᱤᱥ ᱨᱮᱦᱚᱸ ᱵᱟᱭ ᱦᱩᱭ ᱠᱚᱜᱼᱟ ᱡᱮ ᱠᱩᱬᱵᱤ ᱠᱚ ᱢᱟᱦᱟᱛᱚ ᱠᱚ ᱛᱤᱥ ᱦᱚᱸ ST ᱨᱮ ᱵᱟᱠᱚ ᱥᱟᱢᱤᱞᱚᱜᱼᱟ᱾" ᱱᱚᱝᱠᱟ ᱜᱮ ᱟᱹᱰᱤ ᱟᱭᱢᱟ ᱦᱚᱲ ᱠᱚᱣᱟᱜ ᱢᱚᱪᱟ ᱟᱲᱟᱝ ᱠᱟᱛᱷᱟ ᱞᱩᱛᱩᱨ ᱨᱮ ᱛᱟᱠᱮᱨᱚᱜ ᱠᱟᱱᱟ᱾ ᱛᱚᱵᱮ ᱡᱩᱫᱤ ᱠᱩᱬᱵᱤ ᱠᱚ ᱢᱟᱦᱟᱛᱚ ᱠᱚ ᱨᱚᱜᱚᱲ ᱠᱚ ᱞᱟᱲᱟᱣ ᱜᱮᱭᱟ, ᱨᱚᱜᱚᱲ ᱠᱚ ᱞᱟᱲᱟᱣ ᱜᱮᱭᱟ, ᱡᱮᱢᱚᱱ ᱨᱮᱞ ᱨᱳᱰ ᱪᱟᱠᱟᱢ ᱡᱟᱢ ᱞᱟᱹᱜᱤᱫ ᱫᱤᱱ ᱠᱚ ᱫᱩᱲᱩᱵ ᱜᱮᱭᱟ ᱟᱨ ᱟᱠᱚᱣᱟᱜ ᱠᱟᱹᱢᱤ ᱠᱚ ᱜᱮᱞᱮ ᱵᱤᱞᱤ ᱜᱮᱭᱟ, ᱮᱱᱠᱷᱟᱱ ᱦᱤᱡᱩᱜ ᱠᱟᱱ ᱫᱤᱱ ᱨᱮ ᱚᱴᱳᱢᱮᱴᱤᱠ ᱠᱩᱬᱵᱤ ᱵᱟᱝ ᱵᱟᱝ ᱛᱮ ᱨᱮᱦᱚᱸ ST ᱨᱮᱠᱚ ᱥᱟᱢᱤᱞᱚᱜᱼᱟ᱾ ᱛᱚᱵᱮ ᱫᱮ, ᱱᱤᱛ ᱦᱚᱸ ᱚᱠᱛᱚ ᱢᱮᱱᱟᱜ ᱟᱠᱟᱫ ᱜᱮᱭᱟ, ᱵᱮᱲᱟ ᱵᱟᱭ ᱦᱟᱹᱥᱩᱨ ᱟᱠᱟᱱᱟ᱾ ᱱᱚᱣᱟ ᱵᱮᱲᱟ ᱢᱮᱱᱟᱜ ᱟᱠᱟᱫ ᱨᱮᱜᱮ, ᱚᱠᱛᱚ ᱢᱮᱱᱟᱜ ᱟᱠᱟᱫ ᱨᱮᱜᱮ ᱫᱮᱵᱚᱱ ᱡᱟᱜᱽᱣᱟᱨᱚᱜᱼᱟ, ᱫᱮᱵᱚᱱ ᱡᱩᱢᱤᱫᱚᱜᱼᱟ᱾ ᱟᱵᱚᱣᱟᱜ ᱡᱩᱢᱤᱫ ᱚᱲᱟᱜ ᱴᱷᱮᱱ ᱠᱷᱚᱱ ᱚᱰᱚᱠ ᱠᱟᱛᱮ ᱡᱮᱢᱚᱱ ᱫᱤᱥᱚᱢ ᱡᱟᱠᱟᱛ ᱨᱮ ᱫᱮᱵᱚᱱ ᱡᱷᱟᱞᱠᱟᱣ ᱢᱟ, ᱫᱮᱵᱚᱱ ᱦᱮᱞᱠᱟᱣ ᱢᱟ, ᱟᱵᱚᱣᱟᱜ ᱟᱣᱟᱡᱽ ᱟᱲᱟᱝ ᱥᱚᱨᱠᱟᱨᱟᱜ ᱞᱩᱛᱩᱨ ᱨᱮ ᱫᱮᱵᱚᱱ ᱛᱟᱠᱮᱨ ᱦᱚᱪᱚᱭ ᱢᱟ᱾ ᱡᱩᱫᱤ ᱱᱚᱣᱟ ᱛᱟᱠ ᱵᱚ ᱯᱩᱪᱩᱡ ᱟᱠᱟᱫᱼᱟ, ᱟᱫᱚ ᱦᱩᱭᱱᱟ, ᱟᱫᱚ ᱦᱩᱭᱱᱟ, ᱟᱵᱚ ᱢᱟᱵᱚ ᱪᱟᱵᱟ ᱟᱠᱟᱱ ᱜᱮᱭᱟ᱾ ᱦᱤᱡᱩᱜ ᱠᱟᱱ ᱵᱤᱫᱟᱹᱞ ᱨᱮ ᱟᱵᱚᱨᱮᱱ ᱜᱟᱬᱟ ᱠᱚᱫᱚ ᱱᱤᱛ ᱠᱷᱚᱱ ᱜᱮᱵᱚ ᱪᱟᱵᱟ ᱠᱟᱠᱚᱣᱟ ᱢᱮᱱᱛᱮ ᱤᱧ ᱢᱟᱧ ᱩᱭᱦᱟᱹᱨᱮᱜᱼᱟ᱾ ᱛᱚᱵᱮ ᱫᱮ, ᱟᱞᱚᱯᱮ ᱩᱭᱦᱟᱹᱨ ᱛᱟᱵᱚᱱᱟ ᱮᱛᱚᱢ ᱠᱚ ᱡᱮ ᱮᱴᱟᱜ ᱞᱮᱠᱟᱱ ᱩᱭᱦᱟᱹᱨ ᱫᱚ᱾ ᱛᱚᱵᱮ ᱱᱟᱯᱟᱭ ᱞᱟᱹᱜᱤᱫ ᱩᱭᱦᱟᱹᱨ ᱛᱟᱵᱚᱱ ᱯᱮ, ᱡᱮ ᱡᱟᱜᱽᱣᱟᱨ ᱡᱩᱢᱤᱫ ᱞᱟᱹᱜᱤᱫ ᱫᱮ ᱥᱟᱢᱟᱝᱚᱜ ᱛᱟᱵᱚᱱ ᱯᱮ᱾ ᱠᱩᱬᱵᱤ ᱵᱤᱨᱳᱫᱷ ᱨᱮ ᱡᱮᱢᱚᱱ ᱵᱟᱨ ᱠᱟᱛᱷᱟ ᱨᱚᱲ ᱛᱟᱵᱚᱱ ᱯᱮ, ᱟᱯᱱᱟᱨ ᱚᱲᱟᱜ ᱥᱩᱨ ᱨᱮ ᱦᱩᱭᱩᱜ ᱟᱨ ᱯᱷᱟᱨᱟᱠ ᱨᱤᱱᱤᱡ ᱦᱩᱭᱩᱜ, ᱡᱟᱦᱟᱸᱭ ᱜᱮ ᱦᱩᱭᱩᱜ, ᱠᱩᱬᱵᱤ ᱡᱩᱫᱤ, ᱢᱟᱦᱟᱛᱚ ᱡᱩᱫᱤ ST ᱞᱟᱹᱜᱤᱫ ᱮ ᱨᱚᱜᱚᱲᱮ ᱨᱟᱜᱟ, ST ᱞᱟᱹᱜᱤᱫ ᱮ ᱨᱮᱦᱚᱸ ᱨᱮᱦᱚᱸᱜᱼᱟ, ᱛᱚᱵᱮ ᱩᱱᱤ ᱫᱚ ᱚᱲᱟᱜ ᱥᱩᱨ ᱨᱤᱱᱤᱡ ᱦᱩᱭᱩᱜ ᱟᱨ ᱵᱟᱝ ᱠᱩᱰᱟᱹᱢ ᱨᱤᱱᱤᱡ ᱦᱩᱭᱩᱜ ᱟᱨ ᱵᱟᱝ ᱥᱟᱺᱜᱤᱧ ᱨᱤᱱᱤᱡ ᱦᱩᱭᱩᱜ, ᱛᱚᱵᱮ ᱩᱱᱤ ᱤᱫᱤ ᱠᱟᱛᱮ, ᱩᱱᱤ ᱵᱤᱨᱳᱫᱷ ᱛᱮ ᱫᱮᱵᱚᱱ ᱨᱚᱲ ᱢᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱩᱠ ᱫᱚ ᱱᱚᱣᱟᱧ ᱵᱩᱡᱷᱟᱹᱣ ᱠᱮᱫ ᱛᱟᱵᱚᱱᱟ, ᱚᱱᱮ ᱡᱮ ᱠᱩᱬᱵᱤ ᱠᱚ, ᱚᱱᱮ ᱡᱮ ᱢᱟᱦᱟᱛᱚ ᱠᱚ ᱚᱞ ᱠᱟᱛᱮ ᱯᱩᱨᱟᱹ ᱥᱟᱯ ᱥᱟᱯ ᱯᱩᱥᱴᱟᱹ ᱯᱩᱥᱴᱟᱹ ᱠᱚ ᱢᱮᱱᱮᱜᱼᱟ, ᱟᱞᱮ ᱫᱚ ᱮᱠ ᱱᱚᱢᱵᱚᱨ ᱚᱨᱤᱡᱤᱱᱟᱞ ᱟᱹᱫᱤᱵᱟᱹᱥᱤ ᱠᱟᱱᱟᱞᱮ, ᱟᱨ ᱡᱟᱦᱟᱸ ᱛᱤᱱᱟᱹᱜ ᱜᱮ ᱥᱟᱱᱛᱟᱲ ᱠᱚ ᱢᱟᱦᱞᱮ ᱢᱩᱰᱟᱹ ᱩᱨᱟᱹ ᱠᱚ ᱢᱮᱱᱟᱜ ᱟᱠᱟᱫ ᱠᱚᱫᱚ, ᱱᱩᱠᱩ ᱫᱚ ᱯᱩᱨᱟᱹ ᱰᱩᱯᱞᱤᱠᱮᱴ ᱟᱹᱫᱤᱵᱟᱹᱥᱤ ᱠᱟᱱᱟ ᱠᱚ ᱢᱮᱱᱛᱮ ᱟᱠᱚ ᱠᱚ ᱚᱞᱮᱜᱼᱟ᱾ ᱛᱚᱵᱮ ᱫᱮ, ᱟᱯᱮ ᱦᱚᱸ ᱡᱩᱫᱤ ᱚᱞ ᱨᱮᱱᱟᱜ ᱫᱟᱲᱮ ᱢᱮᱱᱟᱜ ᱟᱠᱟᱫ ᱠᱷᱟᱱ, ᱫᱮ ᱚᱞ ᱛᱟᱵᱚᱱ ᱯᱮ᱾ ᱡᱩᱫᱤ ᱚᱞ ᱦᱚᱸ ᱵᱟᱵᱚ ᱫᱟᱲᱮᱭᱟᱜ ᱠᱟᱱᱟ, ᱨᱚᱲ ᱦᱚᱸ ᱵᱟᱵᱚ ᱫᱟᱲᱮᱭᱟᱜ ᱠᱟᱱᱟ, ᱛᱚᱵᱮ ᱡᱟᱦᱟᱸ ᱛᱤᱱᱟᱹᱜ ᱜᱮ ᱥᱟᱜᱟᱞ ᱥᱟᱜᱟᱞ ᱟᱵᱚᱨᱮᱱ ᱵᱚᱭᱦᱟ ᱠᱚᱠᱚ, ᱜᱚᱢᱠᱮ ᱠᱚᱠᱚ ᱚᱰᱚᱠᱚᱜ ᱠᱟᱱ ᱫᱚ ᱨᱮᱞ ᱨᱳᱰ ᱪᱟᱠᱟ ᱡᱟᱢ ᱞᱟᱹᱜᱤᱫ, ᱛᱚᱵᱮ ᱩᱱᱠᱩ ᱞᱟᱹᱜᱤᱫ ᱫᱮ ᱠᱟᱹᱣᱰᱤ ᱜᱚᱲᱚ ᱥᱚᱯᱚᱦᱚᱫ ᱨᱮᱦᱚᱸ ᱮᱢᱚᱜ ᱛᱟᱵᱚᱱ ᱯᱮ᱾ ᱡᱟᱦᱟᱸ ᱛᱤᱱᱟᱹᱜ ᱜᱮ ᱪᱟᱹᱠᱨᱤ ᱡᱤᱵᱤ ᱢᱮᱱᱟᱜ ᱟᱠᱟᱫ ᱵᱚᱱᱟ, ᱡᱟᱦᱟᱸ ᱛᱤᱱᱟᱹᱜ ᱜᱮ ᱥᱚᱨᱠᱟᱨ ᱠᱷᱟᱛᱟ ᱨᱮ ᱧᱩᱛᱩᱢ ᱠᱷᱚᱫᱟ ᱟᱠᱟᱱ ᱛᱟᱵᱚᱱᱟ, ᱡᱟᱦᱟᱸ ᱫᱚ ᱥᱚᱨᱠᱟᱨᱟᱜ ᱯᱟᱦᱴᱟ ᱥᱮᱫ ᱠᱷᱚᱱ ᱟᱯᱮ ᱚᱲᱟᱜ ᱫᱩᱣᱟᱹᱨ ᱪᱟᱞᱟᱣ ᱞᱟᱹᱜᱤᱫ ᱛᱮ ᱡᱮᱢᱚᱱ ᱠᱤᱪᱷᱩ ᱜᱟᱱ ᱠᱟᱹᱣᱰᱤ ᱯᱮ ᱧᱟᱢᱮᱫ ᱛᱟᱵᱚᱱᱟ, ᱡᱟᱦᱟᱸ ᱫᱚ ᱟᱯᱮᱭᱟᱜ ᱵᱮᱛᱚᱱ ᱦᱤᱥᱟᱹᱵ ᱛᱮ, ᱛᱚᱵᱮ ᱫᱮ ᱟᱯᱮ ᱡᱩᱫᱤ ᱚᱠᱛᱚ ᱵᱟᱯᱮ ᱧᱟᱢᱮᱜᱼᱟ, ᱡᱟᱦᱟᱸ ᱛᱤᱱᱟᱹᱜ ᱚᱠᱛᱚ ᱠᱚ ᱧᱟᱢᱮᱜᱼᱟ, ᱩᱱᱠᱩ ᱞᱟᱹᱜᱤᱫ ᱨᱮᱦᱚᱸ ᱜᱚᱲᱚ ᱥᱚᱦᱚᱫ ᱮ ᱮᱢᱚᱜ ᱛᱟᱵᱚᱱ ᱯᱮ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱵᱟᱝ ᱵᱟᱝᱛᱮ ᱟᱹᱰᱤ ᱜᱟᱱ ᱠᱟᱛᱷᱟᱧ ᱢᱮᱱ ᱠᱮᱫ ᱛᱟᱵᱚᱱᱟ᱾ ᱡᱟᱦᱟᱸ ᱡᱩᱢᱤᱫᱚᱜ ᱨᱮᱱᱟᱜ ᱠᱟᱛᱷᱟ, ᱚᱠᱟ ᱪᱟᱠᱷᱱᱟ ᱡᱤᱞ ᱠᱚ ᱡᱚᱢ ᱵᱟᱲᱟ ᱠᱟᱛᱮ ᱡᱟᱦᱟᱸ ᱚᱠᱟ ᱞᱮᱠᱟᱱ ᱴᱷᱟᱶ ᱨᱮ ᱡᱩᱢᱤᱫᱚᱜ ᱧᱮᱞᱚᱜ ᱠᱟᱱᱟ, ᱚᱱᱠᱟᱱᱟᱜ ᱠᱟᱛᱷᱟ ᱠᱚᱧ ᱨᱚᱲ ᱯᱟᱨᱚᱢ ᱟᱠᱟᱫ ᱛᱟᱵᱚᱱᱟ᱾ ᱡᱩᱫᱤ ᱡᱟᱦᱟᱸ ᱠᱚᱨᱮ ᱤᱧᱟᱹᱜ ᱵᱷᱩᱞ ᱟᱨ ᱵᱟᱹᱲᱤᱡ ᱢᱮᱱᱟᱜ ᱟᱠᱟᱫ ᱠᱷᱟᱱ, ᱤᱧ ᱯᱮ ᱤᱠᱟᱹ ᱠᱤᱧ ᱛᱟᱵᱚᱱᱟ᱾ ᱛᱚᱵᱮ ᱮᱱᱛᱮ ᱨᱮᱦᱚᱸ ᱟᱯᱮ ᱴᱷᱮᱱ ᱵᱟᱨ ᱵᱟᱨ ᱨᱤᱠᱩᱭᱮᱥᱴ ᱤᱧ ᱫᱚᱦᱚᱭᱟ, ᱟᱯᱮ ᱴᱷᱮᱱ ᱵᱟᱨ ᱵᱟᱨ ᱱᱮᱦᱚᱨ ᱤᱧ ᱫᱚᱦᱚᱭᱟ, ᱱᱚᱝᱠᱟᱱᱟᱜ ᱛᱟᱠ ᱫᱚ ᱟᱞᱚᱵᱚᱱ ᱮᱲᱮᱲ ᱢᱟ, ᱱᱚᱝᱠᱟᱱᱟᱜ ᱛᱟᱠ ᱫᱚ ᱟᱞᱚᱵᱚᱱ ᱮᱛᱚᱢ ᱢᱟ, ᱱᱚᱝᱠᱟᱱᱟᱜ ᱛᱟᱠ ᱨᱮ ᱫᱮ ᱟᱵᱚ ᱦᱚᱸᱵᱚ ᱛᱟᱠᱚᱭ ᱢᱟ, ᱡᱟᱦᱟᱸᱛᱮ ᱠᱩᱬᱵᱤ ᱠᱚ ST ᱨᱮ ᱟᱞᱚ ᱠᱚ ᱥᱟᱢᱤᱞ ᱫᱟᱲᱮᱭᱟᱜ ᱢᱟ, ᱢᱟᱦᱟᱛᱚ ᱠᱚ ST ᱨᱮ ᱟᱞᱚ ᱠᱚ ᱥᱚᱜᱮ ᱫᱟᱲᱮᱭᱟᱜ ᱢᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱵᱷᱤᱰᱤᱭᱳ ᱫᱚᱧ ᱠᱮᱪᱮᱫ ᱰᱩᱜᱤ ᱛᱟᱵᱚᱱᱟ᱾ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ ᱟᱨ ᱚᱱᱛᱚᱨ ᱢᱚᱱᱮ ᱨᱮᱯᱮ ᱤᱫᱤᱭᱮᱫ ᱛᱟᱵᱚᱱᱟ, ᱛᱚᱵᱮ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ, ᱰᱷᱮᱨ ᱠᱷᱚᱱ ᱰᱷᱮᱨ ᱯᱟᱥᱱᱟᱣ ᱛᱟᱵᱚᱱ ᱯᱮ᱾ ᱢᱟ ᱮᱱᱠᱷᱟᱱ ᱥᱟᱱᱟᱢ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱥᱟᱱᱟᱢ ᱠᱚᱛᱮ ᱡᱩᱢᱤᱫᱚᱜ ᱢᱟ᱾ ᱡᱩᱢᱤᱫ ᱞᱟᱹᱜᱤᱫ ᱛᱮ ᱢᱩᱪᱟᱹᱫ ᱚᱠᱛᱚ ᱨᱮ ᱥᱟᱱᱟᱢ ᱠᱚ ᱫᱚᱦᱲᱟ ᱛᱮ ᱡᱚᱦᱟᱨ᱾